ᱛᱮᱦᱮᱧ ᱱᱚᱣᱟ ᱨᱟᱸᱜᱟ ᱟᱹᱛᱩ ᱨᱮᱱᱟᱜ ᱡᱚᱢᱮᱞᱟᱭ ᱨᱮ ᱡᱟᱦᱟᱸᱭ ᱠᱚᱵᱚᱱ ᱥᱚᱦᱚᱨ ᱥᱮᱴᱮᱨ ᱟᱠᱟᱱᱟ, ᱛᱮᱦᱮᱧᱟᱜ ᱱᱚᱣᱟ ᱢᱟᱹᱱ ᱢᱟᱹᱪᱤ ᱨᱮᱠᱚ ᱫᱩᱲᱩᱵ ᱟᱠᱟᱱ ᱯᱚᱱᱚᱛ ᱯᱟᱨᱜᱟᱱᱟ ᱵᱟᱵᱟ, ᱯᱩᱨᱩᱞᱤᱭᱟᱹ ᱡᱮᱞᱟ ᱯᱟᱨᱜᱟᱱᱟ ᱵᱟᱵᱟ, ᱡᱷᱟᱲᱜᱨᱟᱢ ᱡᱮᱞᱟ ᱯᱟᱨᱜᱟᱱᱟ ᱵᱟᱵᱟ, ᱡᱚᱦᱟᱨ᱾ ᱟᱨ ᱟᱯᱮ ᱠᱚ ᱡᱟᱦᱟᱸᱭ ᱠᱚ ᱱᱩᱱᱟᱹᱜ ᱦᱟᱨᱠᱮᱛ ᱥᱟᱥᱮᱛ ᱥᱟᱦᱟᱣ ᱠᱟᱛᱮ, ᱱᱩᱱᱟᱹᱜ ᱫᱟᱜ ᱡᱟᱹᱲᱤ ᱮᱲᱟᱣ ᱠᱟᱛᱮ ᱨᱮᱦᱚᱸ ᱡᱟᱦᱟᱸᱭ ᱱᱚᱰᱮ ᱯᱮ ᱥᱚᱦᱚᱨ ᱥᱮᱴᱮᱨ ᱠᱟᱱᱟ, ᱟᱯᱮ ᱠᱚᱦᱚᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱞᱟᱥᱟᱲᱦᱮᱫ ᱡᱚᱦᱟᱨ ᱵᱟᱰᱟᱭ ᱦᱚᱪᱚ ᱠᱟᱛᱮ ᱢᱤᱫ ᱵᱟᱨ ᱠᱟᱛᱷᱟᱧ ᱛᱷᱩᱛᱤᱭᱮᱫ ᱛᱟᱵᱚᱱᱟ᱾ ᱚᱠᱛᱚ ᱯᱚᱞᱚᱢ ᱟᱠᱟᱱᱟ, ᱛᱤᱱᱟᱹᱜ ᱮᱦᱚᱵ ᱨᱮᱱᱟᱜ ᱠᱟᱛᱷᱟ ᱵᱟᱵᱚᱱ ᱫᱟᱲᱮ ᱠᱟᱣᱫᱟ, ᱛᱚ ᱡᱚᱛᱚ ᱜᱮ ᱡᱟᱹᱱᱤᱡ ᱠᱷᱟᱱ ᱠᱷᱟᱴᱚ ᱢᱟᱪᱷᱟ ᱛᱮᱜᱮ ᱞᱟᱹᱭ ᱦᱩᱭᱩᱜᱼᱟ᱾ ᱮᱱᱦᱚᱸ ᱟᱯᱮ ᱛᱟᱞᱟᱨᱮ ᱤᱧ ᱢᱤᱫ ᱵᱟᱨ ᱠᱟᱛᱷᱟᱧ ᱞᱟᱹᱭᱮᱫᱟ᱾ ᱵᱷᱟᱨᱚᱛ ᱫᱤᱥᱚᱢ ᱨᱮ ᱦᱚᱲ ᱠᱚ ᱵᱟᱹᱰᱚᱜ ᱠᱟᱱᱟ, ᱫᱷᱟᱹᱨᱛᱤ ᱨᱮ ᱦᱚᱲ ᱠᱚ ᱵᱟᱹᱰᱚᱜ ᱠᱟᱱᱟ, ᱢᱮᱱᱠᱷᱟᱱ ᱦᱟᱥᱟ ᱡᱟᱭᱜᱟ ᱫᱚ ᱵᱟᱝ ᱵᱟᱲᱦᱟᱜ ᱠᱟᱱᱟ᱾ ᱥᱚᱨᱠᱟᱨᱮ ᱠᱷᱚᱡᱚᱜ ᱠᱟᱱᱟ ᱵᱟᱝᱢᱟ ᱩᱱᱱᱚᱭᱚᱱᱟ, ᱩᱱᱱᱚᱭᱚᱱ ᱧᱩᱛᱩᱢ ᱛᱮ ᱩᱱᱤ ᱦᱟᱥᱟ ᱡᱟᱭᱜᱟ, ᱵᱤᱨ ᱵᱩᱨᱩ, ᱫᱟᱜ ᱫᱟᱨᱦᱟ ᱵᱟᱹᱭ ᱵᱟᱹᱭᱛᱮ ᱩᱱᱤ ᱠᱚᱵᱡᱟᱭᱮᱫᱟ, ᱦᱟᱛᱟᱣ ᱮᱫᱟ᱾ ᱛᱚ ᱠᱚᱞᱠᱟᱨᱠᱷᱟᱱᱟ ᱦᱩᱭᱩᱜᱼᱟ, ᱩᱱᱱᱚᱭᱚᱱ ᱦᱩᱭᱩᱜᱼᱟ, ᱱᱚᱣᱟ ᱠᱚᱫᱚ ᱡᱷᱚᱛᱚ ᱥᱟᱹᱨᱤ ᱠᱟᱛᱷᱟ ᱠᱟᱱ ᱜᱮᱭᱟ᱾ ᱠᱚᱞᱠᱟᱨᱠᱷᱟᱱᱟ ᱡᱩᱫᱤ ᱟᱢᱮᱢ ᱠᱚᱨᱟᱣ ᱠᱷᱟᱱ ᱫᱚ ᱦᱟᱥᱟ ᱡᱟᱭᱜᱟ ᱵᱟᱝ ᱮᱢ ᱞᱮᱠᱷᱟᱱ ᱫᱚ ᱪᱮᱫ ᱞᱮᱠᱟᱛᱮ ᱠᱟᱨᱠᱷᱟᱱᱟ ᱦᱩᱭᱩᱜᱼᱟ? ᱟᱫᱚ ᱮᱴᱠᱮᱴᱚᱬᱮ ᱫᱚ ᱦᱩᱭᱩᱜ ᱠᱟᱱᱟ, ᱡᱟᱦᱟᱱᱟᱜ ᱩᱱᱱᱚᱭᱚᱱ ᱧᱩᱛᱩᱢ ᱛᱮ ᱦᱟᱥᱟ ᱡᱟᱭᱜᱟ ᱡᱟᱦᱟᱸ ᱞᱟᱹᱠᱛᱤᱜᱼᱟ, ᱚᱱᱟ ᱫᱚ ᱟᱹᱫᱤᱵᱟᱹᱥᱤ ᱠᱚ ᱮᱢ᱾ ᱟᱨ ᱡᱩᱫᱤ ᱠᱚᱞᱠᱟᱨᱠᱷᱟᱱᱟ ᱦᱩᱭᱩᱜᱼᱟ ᱥᱤᱝᱜᱩᱨ ᱨᱮ, ᱚᱸᱰᱮ ᱫᱚ ᱵᱟᱝ ᱦᱩᱭᱩᱜᱼᱟ᱾ ᱢᱮᱫᱽᱱᱤᱯᱩᱨ ᱨᱮ, ᱚᱸᱰᱮ ᱫᱚ ᱵᱟᱝ ᱦᱩᱭᱩᱜᱼᱟ᱾ ᱚᱠᱟᱨᱮ ᱦᱩᱭᱩᱜᱼᱟ? ᱠᱚᱭᱞᱟ ᱧᱟᱢ ᱟᱠᱟᱱᱟ ᱫᱮᱣᱪᱟ ᱯᱟᱪᱟᱢᱤ, ᱵᱤᱨᱵᱷᱩᱢ ᱡᱮᱞᱟ ᱨᱮ᱾ ᱟᱨ ᱱᱚᱰᱮ ᱢᱤᱫᱴᱟᱝ ᱟᱡᱚᱫᱤᱭᱟᱹ ᱨᱮ ᱯᱷᱟᱸᱠᱟ ᱡᱟᱭᱜᱟ ᱢᱮᱱᱟᱜᱼᱟ᱾ ᱱᱚᱰᱮ ᱫᱟᱜ ᱫᱟᱨᱦᱟ ᱞᱟᱹᱜᱤᱫ ᱡᱟᱦᱟᱸ ᱥᱩᱵᱤᱫᱷᱟ ᱢᱮᱱᱟᱜᱼᱟ, ᱱᱚᱣᱟ ᱠᱚ ᱜᱷᱮᱨᱟᱣ ᱠᱟᱛᱮ, ᱱᱚᱰᱮ ᱠᱷᱚᱱ ᱦᱚᱲ ᱞᱟᱜᱟ ᱠᱟᱛᱮ, ᱫᱟᱨᱮ ᱠᱚ ᱢᱟᱜ ᱴᱟᱺᱰᱤ ᱠᱟᱛᱮ, ᱱᱚᱰᱮ ᱱᱩᱠᱩ ᱰᱮᱢ ᱠᱚ ᱵᱮᱱᱟᱣᱟ᱾ ᱟᱫᱚ ᱠᱟᱛᱷᱟ ᱫᱚ ᱦᱩᱭᱩᱜ ᱠᱟᱱᱟ, ᱡᱟᱦᱟᱸ ᱩᱱᱱᱚᱭᱚᱱ ᱨᱮᱱᱟᱜ ᱠᱟᱛᱷᱟ ᱠᱚ ᱞᱟᱹᱭᱮᱫᱟ, ᱥᱚᱨᱠᱟᱨ ᱡᱟᱦᱟᱸ ᱟᱵᱚᱭ ᱩᱫᱩᱜ ᱟᱵᱚᱱ ᱠᱟᱱᱟ, ᱚᱱᱟ ᱫᱚ ᱴᱷᱤᱠ ᱜᱮᱭᱟ᱾ ᱛᱚ ᱤᱧ ᱢᱤᱫᱴᱟᱝ ᱠᱩᱠᱞᱤᱧ ᱫᱚᱦᱚᱭᱮᱫᱟ, ᱢᱤᱫᱴᱟᱝ ᱮᱠᱡᱟᱢᱯᱚᱞ ᱤᱧ ᱮᱢ ᱮᱫᱟ᱾ ᱵᱤᱨᱵᱷᱩᱢ ᱡᱮᱞᱟ ᱨᱮᱱᱟᱜ ᱫᱮᱣᱪᱟ ᱯᱟᱪᱟᱢᱤ ᱨᱮ ᱠᱚᱭᱞᱟ ᱢᱮᱱᱟᱜᱼᱟ, ᱱᱚᱣᱟ ᱥᱟᱹᱨᱤ ᱠᱟᱛᱷᱟ ᱠᱟᱱᱟ᱾ ᱚᱱᱟ ᱠᱚᱭᱞᱟ ᱨᱟᱠᱟᱵ ᱞᱮᱱᱠᱷᱟᱱ ᱫᱤᱥᱚᱢ ᱨᱮᱱᱟᱜ ᱩᱱᱱᱚᱭᱚᱱ ᱦᱩᱭᱩᱜᱼᱟ, ᱥᱟᱹᱨᱤ ᱠᱟᱛᱷᱟ ᱠᱟᱱᱟ᱾ ᱢᱮᱱᱠᱷᱟᱱ ᱢᱚᱦᱚᱢᱢᱚᱫ ᱵᱟᱡᱟᱨ ᱨᱮᱦᱚᱸ ᱠᱚᱭᱞᱟ ᱧᱟᱢ ᱟᱠᱟᱱᱟ᱾ ᱚᱱᱟ ᱢᱚᱦᱚᱢᱢᱚᱫ ᱵᱟᱡᱟᱨ ᱨᱮᱫᱚ ᱫᱤᱠᱩ ᱦᱚᱲ ᱠᱚ ᱡᱟᱹᱥᱛᱤ ᱜᱮᱛᱮ ᱚᱸᱰᱮ ᱠᱷᱚᱱ ᱫᱚ ᱠᱚᱭᱞᱟ ᱵᱟᱝ ᱨᱟᱠᱟᱵᱼᱟ, ᱨᱟᱠᱟᱵᱼᱟ ᱫᱮᱣᱪᱟ ᱯᱟᱪᱟᱢᱤ ᱠᱷᱚᱱ ᱜᱮ᱾ ᱤᱧᱟᱹᱜ ᱵᱚᱠᱛᱚᱵᱵᱚ ᱫᱚ ᱱᱚᱣᱟ ᱠᱟᱱᱟ, ᱡᱟᱦᱟᱸ ᱠᱚᱨᱮ ᱫᱤᱠᱩ ᱠᱚ ᱛᱟᱦᱮᱱᱟ, ᱮᱴᱟᱜ ᱦᱚᱲ ᱠᱚ ᱛᱟᱦᱮᱱᱟ, ᱥᱚᱵᱽᱵᱚ ᱦᱚᱲ ᱠᱚ ᱛᱟᱦᱮᱱᱟ, ᱚᱞᱚᱜ ᱯᱟᱲᱦᱟᱜ ᱠᱚ ᱵᱟᱰᱟᱭᱟ ᱩᱱᱠᱩ ᱦᱚᱲ ᱠᱚ ᱛᱟᱦᱮᱱᱟ, ᱩᱱᱠᱩ ᱫᱚ ᱞᱟᱜᱟ ᱵᱟᱝ ᱜᱟᱱᱚᱜᱼᱟ᱾ ᱟᱨ ᱡᱟᱦᱟᱸᱭ ᱠᱚ ᱚᱞᱚᱜ ᱯᱟᱲᱦᱟᱜ ᱵᱟᱝ ᱠᱚ ᱵᱟᱰᱟᱭᱟ, ᱡᱟᱦᱟᱸᱭ ᱫᱚ ᱪᱟᱥᱵᱟᱥ ᱠᱟᱛᱮ ᱠᱚ ᱟᱹᱥᱩᱞᱚᱜ ᱠᱟᱱᱟ, ᱡᱟᱦᱟᱸ ᱞᱮᱠᱟ ᱠᱚᱨᱚᱡ ᱢᱚᱰᱚᱡ ᱠᱟᱛᱮ ᱠᱚ ᱟᱹᱥᱩᱞᱚᱜ ᱠᱟᱱᱟ, ᱩᱱᱠᱩ ᱫᱚ ᱥᱟᱢᱟᱱᱱᱚ ᱡᱟᱦᱟᱱᱟᱜ ᱠᱤᱪᱷᱩ ᱴᱟᱠᱟ ᱯᱚᱭᱥᱟ ᱟᱨ ᱪᱮ ᱦᱩᱲᱩ ᱪᱟᱣᱞᱮ ᱠᱟᱛᱮ ᱦᱤᱥᱟᱵ ᱠᱟᱛᱮ ᱩᱱᱠᱩ ᱫᱚ ᱚᱸᱰᱮ ᱠᱷᱚᱱ ᱠᱚ ᱞᱟᱜᱟ ᱜᱚᱫ ᱠᱟᱠᱚᱣᱟ᱾ ᱱᱚᱣᱟ ᱫᱚ ᱪᱮᱫ ᱠᱟᱛᱮ ᱱᱚᱣᱟ ᱫᱚ ᱟᱵᱚ ᱵᱚᱱ ᱵᱟᱛᱟᱣᱟ? ᱟᱵᱚ ᱵᱷᱟᱨᱚᱛ ᱥᱚᱨᱠᱟᱨ ᱱᱚᱣᱟ ᱵᱚᱱ ᱵᱟᱰᱟᱭ ᱦᱚᱪᱚᱭᱮᱭᱟ, ᱯᱚᱥᱪᱤᱢ ᱵᱟᱝᱞᱟ ᱥᱚᱨᱠᱟᱨ ᱵᱚᱱ ᱵᱟᱰᱟᱭ ᱦᱚᱪᱚᱭᱮᱭᱟ ᱡᱮ ᱨᱮᱸᱜᱮᱡ ᱦᱚᱲ ᱞᱟᱜᱟ ᱠᱟᱛᱮ ᱫᱚ ᱩᱱᱱᱚᱭᱚᱱ ᱵᱟᱝᱞᱮ ᱠᱷᱚᱡᱚᱜ ᱠᱟᱱᱟ᱾ ᱡᱩᱫᱤ ᱱᱚᱣᱟ ᱯᱩᱨᱩᱞᱤᱭᱟᱹ ᱨᱮᱱᱟᱜ ᱡᱩᱫᱤ ᱩᱱᱱᱚᱭᱚᱱ ᱜᱮ ᱡᱩᱫᱤ ᱠᱷᱚᱡᱽ ᱠᱮᱭᱟ, ᱛᱟᱦᱚᱞᱮ ᱴᱩᱨᱤᱡᱚᱢ ᱥᱤᱥᱴᱮᱢ ᱛᱮ ᱱᱚᱣᱟ ᱨᱮᱱᱟᱜ ᱰᱮᱵᱷᱞᱚᱯᱢᱮᱱᱴ ᱨᱮᱱᱟᱜ ᱠᱟᱛᱷᱟ ᱦᱩᱭ ᱠᱚᱜᱼᱟ᱾ ᱡᱟᱦᱟᱸ ᱫᱮᱣᱪᱟ ᱯᱟᱪᱟᱢᱤ ᱨᱮ ᱠᱚᱭᱞᱟ ᱨᱟᱠᱟᱵ ᱠᱟᱱᱟ, ᱚᱸᱰᱮᱱᱟᱜ ᱡᱩᱫᱤ ᱩᱱᱱᱚᱭᱚᱱ ᱡᱩᱫᱤ ᱥᱚᱨᱠᱟᱨᱮ ᱠᱷᱚᱡᱽ ᱠᱮᱭᱟ, ᱛᱚ ᱛᱮᱦᱮᱧ 2007 ᱥᱟᱞ ᱨᱮ ᱚᱸᱰᱮᱱᱟᱜ ᱠᱚᱭᱞᱟ ᱧᱟᱢ ᱟᱠᱟᱱᱟ, 2007 ᱠᱷᱚᱱ ᱛᱮᱦᱮᱧ 2024 ᱦᱩᱭᱩᱜ, 23 ᱦᱩᱭᱩᱜ ᱠᱟᱱᱟ, 24 ᱦᱩᱭᱩᱜ ᱞᱟᱹᱜᱤᱫᱚᱜ ᱠᱟᱱᱟ᱾ ᱱᱩᱱ ᱥᱮᱨᱢᱟ ᱛᱮ ᱚᱸᱰᱮ ᱠᱚ ᱡᱟᱦᱟᱸ ᱨᱮᱸᱜᱮᱡ ᱚᱨᱮᱡ ᱜᱤᱫᱽᱨᱟᱹ ᱡᱟᱦᱟᱸ ᱠᱚ ᱛᱟᱦᱮᱸ ᱠᱟᱱᱟ, ᱩᱱᱠᱩ ᱡᱩᱫᱤ ᱚᱞᱚᱜ ᱯᱟᱲᱦᱟᱣ ᱥᱮᱬᱟ ᱨᱮᱱᱟᱜ ᱥᱚᱨᱠᱟᱨᱮ ᱵᱚᱱᱫᱮᱡ ᱠᱮᱭᱟ, 2007 ᱠᱷᱚᱱ ᱛᱮᱦᱮᱧ ᱦᱟᱹᱵᱤᱡ ᱛᱮ ᱡᱟᱦᱟᱸ ᱤᱭᱟᱝ ᱠᱚ ᱡᱮᱱᱟᱨᱮᱥᱚᱱ ᱠᱚ ᱨᱟᱠᱟᱵ ᱠᱚ, ᱩᱱᱠᱩ ᱚᱞᱚᱜ ᱯᱟᱲᱦᱟᱣ ᱠᱚ ᱥᱮᱬᱟ ᱠᱮᱭᱟ, ᱩᱱᱠᱩ ᱜᱮ ᱚᱸᱰᱮ ᱠᱟᱹᱢᱤ ᱠᱚ ᱧᱟᱢ ᱠᱮᱭᱟ᱾ ᱢᱮᱱᱠᱷᱟᱱ ᱚᱱᱟ ᱫᱚ ᱠᱩᱲᱤ ᱵᱟᱹᱥᱤ ᱠᱟᱛᱮ ᱚᱸᱰᱮᱱᱟᱜ ᱚᱞᱚᱜ ᱯᱟᱲᱦᱟᱣ ᱨᱮᱱᱟᱜ ᱠᱟᱛᱷᱟ ᱫᱚ ᱵᱟᱭ ᱞᱟᱹᱭᱫᱟ᱾ ᱱᱚᱰᱮ ᱛᱮᱦᱮᱧ ᱡᱟᱦᱟᱸ ᱵᱟᱹᱵᱩ ᱢᱟᱹᱭ ᱛᱟᱠᱚ ᱱᱚᱰᱮ ᱮᱱᱟᱱ ᱠᱚ ᱥᱮᱨᱮᱧ ᱠᱮᱫᱟ, ᱱᱩᱠᱩ ᱦᱚᱸ ᱥᱚᱨᱠᱟᱨᱤ ᱥᱠᱩᱞ ᱨᱮᱫᱚ ᱪᱮᱫᱟᱜ ᱵᱟᱝᱠᱚ ᱯᱟᱲᱦᱟᱜ ᱠᱟᱱᱟ? ᱱᱚᱰᱮᱱ ᱠᱚ ᱡᱟᱦᱟᱸ ᱜᱟᱹᱞᱤᱢ ᱠᱚ ᱢᱮᱱᱟᱜ ᱟᱠᱟᱫ ᱠᱚᱣᱟ, ᱟᱛᱳ ᱴᱚᱞᱟ ᱨᱮᱱ ᱡᱟᱦᱟᱸ ᱟᱛᱳ ᱨᱮᱱ ᱜᱟᱹᱞᱤᱢ ᱠᱚ ᱢᱮᱱᱟᱜ ᱟᱠᱟᱫ ᱠᱚᱣᱟ, ᱱᱩᱠᱩᱣᱟᱜ ᱠᱩᱨᱩᱢᱩᱴᱩ ᱛᱮ ᱥᱠᱩᱞ ᱵᱮᱱᱟᱣ ᱠᱟᱛᱮ ᱩᱱᱠᱩ ᱠᱚ ᱯᱟᱲᱦᱟᱣ ᱦᱚᱪᱚᱭᱮᱫ ᱠᱚᱣᱟ᱾ ᱛᱚ ᱥᱚᱨᱠᱟᱨ ᱫᱚ ᱩᱱᱱᱚᱭᱚᱱ ᱮ ᱠᱷᱚᱡᱚᱜ ᱠᱟᱱᱟ᱾ ᱩᱱᱱᱚᱭᱚᱱ ᱡᱩᱫᱤ ᱠᱷᱚᱡᱚᱜ ᱠᱟᱱ ᱠᱷᱟᱱ, ᱡᱟᱦᱟᱸ ᱨᱮᱱ ᱦᱚᱲᱟᱜ ᱩᱱᱱᱚᱭᱚᱱ ᱦᱩᱭᱩᱜᱼᱟ, ᱚᱸᱰᱮᱱ ᱦᱚᱲ ᱫᱚ ᱟᱜᱮ ᱥᱤᱠᱠᱷᱤᱛᱚ ᱦᱩᱭ ᱫᱚᱨᱠᱟᱨ ᱠᱟᱱᱟ, ᱩᱱᱠᱩ ᱫᱚ ᱥᱮᱪᱮᱫ ᱮᱢ ᱫᱚᱨᱠᱟᱨ ᱠᱟᱱᱟ, ᱡᱟᱛᱮ ᱚᱸᱰᱮᱱᱟᱜ ᱮᱰᱵᱷᱟᱱᱴᱮᱡᱽ ᱠᱚ ᱦᱟᱛᱟᱣ ᱫᱟᱲᱮᱭᱟᱜ ᱢᱟ᱾ ᱚᱱᱟ ᱥᱩᱡᱳᱜᱽ ᱫᱚ ᱵᱟᱝ ᱠᱚ ᱮᱢᱟ ᱵᱚᱱ ᱠᱟᱱᱟ, ᱟᱨ ᱵᱟᱝᱢᱟ ᱟᱵᱚᱣᱟᱜ ᱩᱱᱱᱚᱭᱚᱱ ᱠᱚ ᱠᱷᱚᱡᱚᱜ ᱠᱟᱱᱟ᱾ ᱮᱴᱠᱮᱴᱚᱬᱮ ᱫᱚ ᱱᱚᱣᱟ ᱦᱩᱭ ᱟᱠᱟᱱᱟ ᱡᱮ ᱟᱵᱚᱨᱮᱱ ᱠᱤᱪᱷᱩ ᱦᱚᱲ ᱦᱚᱸ ᱥᱚᱨᱠᱟᱨ ᱯᱟᱦᱴᱟ ᱥᱮᱫ ᱢᱮᱱᱟᱜ ᱟᱠᱟᱫ ᱠᱚᱣᱟ, ᱪᱟᱦᱮ ᱥᱮᱱᱴᱨᱟᱞ ᱜᱚᱵᱷᱚᱨᱱᱢᱮᱱᱴ ᱦᱩᱭᱩᱜ, ᱪᱟᱦᱮ ᱨᱟᱡᱽᱡᱚ ᱥᱚᱨᱠᱟᱨ ᱦᱩᱭᱩᱜ, ᱱᱩᱠᱩ ᱩᱞᱴᱟᱹ ᱯᱟᱞᱴᱟ ᱟᱵᱚᱨᱮᱱ ᱦᱚᱲ ᱠᱚ ᱵᱩᱡᱷᱟᱹᱣᱮᱫ ᱠᱚᱣᱟ᱾ ᱚᱱᱟ ᱠᱷᱟᱹᱛᱤᱨ ᱜᱮ ᱟᱵᱚᱣᱟᱜ ᱞᱟᱹᱲᱦᱟᱹᱭ ᱠᱚ ᱴᱷᱤᱠ ᱢᱚᱛᱚ ᱟᱵᱚ ᱵᱟᱵᱚᱱ ᱨᱟᱸᱜᱟᱣᱱᱟ ᱵᱟᱵᱚᱱ ᱨᱟᱠᱟᱵ ᱫᱟᱲᱮᱭᱟᱜ ᱠᱟᱱᱟ᱾ ᱛᱮᱦᱮᱧ ᱟᱯᱮ ᱠᱚ ᱥᱟᱢᱟᱝ ᱨᱮ ᱚᱸᱰᱮ ᱤᱧ ᱱᱮᱦᱚᱨᱤᱧ ᱫᱚᱦᱚ ᱦᱚᱴᱚ ᱠᱟᱜ ᱠᱟᱱᱟ, ᱥᱚᱨᱠᱟᱨᱮ ᱪᱮᱥᱴᱟᱭᱟ, ᱥᱚᱨᱠᱟᱨ ᱨᱮᱱ ᱦᱚᱲ ᱠᱚ ᱪᱮᱥᱴᱟᱭᱟ, ᱯᱟᱨᱴᱤ ᱠᱚ ᱪᱮᱥᱴᱟᱭᱟ ᱟᱵᱚ ᱢᱚᱫᱽᱫᱷᱮ ᱨᱮ ᱮᱯᱮᱨᱦᱮᱸᱰᱮᱡ ᱥᱤᱨᱡᱟᱹᱣ᱾ ᱱᱚᱜᱼᱚᱭ ᱛᱮᱦᱮᱧ ᱡᱟᱦᱟᱸᱭ ᱠᱚᱯᱮ ᱥᱚᱦᱚᱨ ᱥᱮᱴᱮᱨ ᱟᱠᱟᱱᱟ, ᱟᱯᱮ ᱴᱷᱮᱱ ᱤᱧ ᱟᱵᱮᱫᱚᱱᱤᱧ ᱫᱚᱦᱚᱭᱮᱫᱟ, ᱡᱟᱦᱟᱸᱭ ᱥᱟᱶ ᱡᱟᱦᱟᱸᱭᱟᱜ ᱜᱮ ᱡᱟᱦᱟᱱᱟᱜ ᱮᱴᱠᱮᱴᱚᱬᱮ ᱛᱟᱦᱮᱱ ᱦᱚᱪᱚᱱᱤᱡ, ᱡᱚᱠᱷᱚᱱ ᱫᱟᱜ ᱫᱟᱨᱟ ᱠᱷᱚᱱ ᱟᱵᱚ ᱠᱚ ᱪᱷᱩᱰᱟᱹᱨ ᱵᱚᱱᱟ, ᱵᱤᱨ ᱵᱩᱨᱩ ᱠᱷᱚᱱ ᱡᱚᱠᱷᱚᱱ ᱟᱵᱚ ᱠᱚ ᱪᱷᱩᱰᱟᱹᱨ ᱵᱚᱱᱟ, ᱦᱟᱥᱟ ᱡᱟᱭᱜᱟ ᱠᱷᱚᱱ ᱡᱚᱠᱷᱚᱱ ᱟᱵᱚ ᱠᱚ ᱪᱷᱩᱰᱟᱹᱨ ᱵᱚᱱᱟ, ᱦᱟᱥᱟ ᱵᱷᱟᱥᱟ ᱨᱮᱱᱟᱜ ᱟᱹᱭᱫᱟᱹᱨ ᱡᱚᱠᱷᱚᱱ ᱵᱟᱠᱚ ᱮᱢᱟ ᱵᱚᱱᱟ, ᱩᱱ ᱫᱚ ᱟᱵᱚ ᱡᱷᱚᱛᱚ ᱡᱩᱢᱤᱫ ᱦᱩᱭᱩᱜ ᱛᱟᱵᱚᱱᱟ᱾ ᱱᱚᱣᱟ ᱡᱩᱢᱤᱫ ᱞᱟᱹᱲᱦᱟᱹᱭ ᱜᱮ ᱟᱵᱚ ᱦᱚᱨ ᱩᱫᱩᱜ ᱟᱵᱚᱱᱟ᱾ ᱱᱚᱣᱟ ᱡᱩᱢᱤᱫ ᱞᱟᱹᱲᱦᱟᱹᱭ ᱛᱟᱞᱟᱛᱮ ᱟᱵᱚ ᱱᱚᱣᱟ ᱵᱤᱨ ᱵᱩᱨᱩ ᱫᱟᱜ ᱫᱟᱨᱟ ᱵᱚ ᱨᱚᱠᱠᱷᱟ ᱫᱟᱲᱮᱭᱟᱜᱼᱟ᱾ ᱱᱚᱣᱟ ᱡᱩᱫᱤ ᱟᱵᱚ ᱵᱟᱵᱚᱱ ᱫᱟᱲᱮᱭᱟᱜ ᱠᱷᱟᱱ, ᱛᱟᱦᱚᱞᱮ ᱠᱷᱟᱱ ᱫᱚ ᱵᱷᱟᱨᱚᱛ ᱫᱤᱥᱚᱢ ᱨᱮ ᱡᱟᱦᱟᱸ ᱥᱤᱫᱩ ᱠᱟᱹᱱᱦᱩ ᱛᱟᱹᱠᱤᱱ ᱡᱟᱦᱟᱸ ᱞᱟᱹᱲᱦᱟᱹᱭ ᱠᱟᱛᱮ ᱡᱟᱦᱟᱸ ᱟᱹᱭᱫᱟᱹᱨ ᱠᱤᱱ ᱧᱟᱢ ᱦᱚᱴᱚ ᱟᱫ ᱵᱚᱱᱟ, ᱡᱟᱦᱟᱸ ᱪᱷᱳᱴᱳ ᱱᱟᱜᱽᱯᱩᱨ ᱴᱮᱱᱮᱱᱥᱤ ᱮᱠᱴ, ᱡᱟᱦᱟᱸ ᱥᱟᱱᱛᱟᱞ ᱯᱟᱨᱜᱟᱱᱟ ᱴᱮᱱᱮᱱᱥᱤ ᱮᱠᱴ, ᱚᱱᱟ ᱨᱮᱱᱟᱜ ᱟᱵᱚ ᱢᱚᱨᱡᱟᱫᱟ ᱵᱟᱵᱚᱱ ᱫᱚᱦᱚ ᱫᱟᱲᱮᱭᱟᱜᱼᱟ᱾ ᱟᱹᱰᱤ ᱥᱚᱨᱠᱟᱨ ᱠᱚ ᱦᱮᱡ ᱟᱠᱟᱱᱟ, ᱟᱹᱰᱤ ᱨᱚᱠᱚᱢ ᱠᱚ ᱟᱹᱭᱤᱱ ᱦᱚᱴᱚ ᱟᱠᱟᱫᱟ᱾ ᱢᱤᱫ ᱥᱚᱢᱚᱭ ᱱᱚᱣᱟ ᱟᱹᱭᱤᱱ ᱯᱟᱥ ᱨᱮᱱᱟᱜ ᱵᱚᱱᱟᱫᱷᱤᱠᱟᱨ, 2006 ᱟᱹᱭᱤᱱ ᱡᱟᱦᱟᱸ, ᱱᱚᱣᱟ ᱨᱮ ᱜᱨᱟᱢ, ᱡᱟᱦᱟᱸ ᱟᱛᱳ ᱡᱟᱦᱟᱸ ᱠᱚ ᱢᱮᱛᱟᱜ ᱠᱟᱱᱟ, ᱩᱱᱠᱩ ᱟᱛᱳ ᱨᱮᱱᱟᱜ ᱡᱟᱦᱟᱸ ᱥᱚᱥᱟᱥᱚᱱ ᱵᱮᱵᱚᱥᱛᱷᱟ ᱡᱟᱦᱟᱸ ᱢᱮᱱᱟᱜᱼᱟ, ᱩᱱᱠᱩ ᱥᱚᱥᱟᱥᱚᱱ ᱵᱮᱵᱚᱥᱛᱷᱟ ᱨᱮᱱ ᱦᱚᱲ ᱠᱚ ᱞᱟᱹᱭ ᱞᱮᱱᱟ ᱡᱮ ᱚᱸᱰᱮᱱᱟᱜ ᱩᱱᱱᱚᱭᱚᱱ ᱦᱩᱭᱩᱜᱼᱟ᱾ ᱢᱮᱱᱠᱷᱟᱱ ᱦᱚᱞᱟ ᱢᱟᱦᱫᱮᱨ ᱜᱮ ᱚᱱᱟ ᱟᱹᱭᱤᱱ ᱠᱚ ᱯᱟᱞᱴᱟᱣ ᱠᱮᱫᱟ᱾ ᱟᱵᱚ ᱞᱟᱹᱜᱤᱫ ᱫᱚ ᱡᱟᱦᱟᱸ ᱡᱟ ᱠᱤᱪᱷᱩ ᱠᱚ ᱟᱹᱭᱤᱱ ᱮᱫᱟ, ᱱᱚᱣᱟ UCC ᱦᱤᱡᱩᱜ ᱠᱟᱱᱟ, NRC, ᱡᱟ ᱠᱤᱪᱷᱩ ᱟᱹᱭᱤᱱ ᱠᱚ ᱟᱹᱜᱩᱭᱮᱫᱟ, ᱡᱟᱛᱮ ᱟᱹᱫᱤᱵᱟᱹᱥᱤ ᱠᱚ ᱢᱟᱞᱚᱴᱚᱜ ᱢᱟ, ᱟᱹᱫᱤᱵᱟᱹᱥᱤ ᱚᱞᱚᱜ ᱟᱞᱚ ᱠᱚ ᱥᱮᱬᱟ ᱫᱟᱲᱮᱭᱟᱜ ᱢᱟ, ᱟᱹᱫᱤᱵᱟᱹᱥᱤ ᱠᱚ ᱰᱤᱥᱯᱞᱮᱥᱚᱜ ᱢᱟ, ᱢᱟᱱᱮ ᱱᱚᱣᱟ ᱡᱟᱭᱜᱟ ᱠᱷᱚᱱ ᱱᱚᱰᱮ ᱠᱚ ᱞᱟᱜᱟᱣ ᱦᱩᱭᱩᱜᱼᱟ᱾ ᱡᱟᱦᱟᱸ ᱠᱚᱝᱥᱟᱵᱚᱛᱤ ᱰᱮᱢ ᱦᱩᱭ ᱞᱮᱱᱟ, ᱠᱚᱝᱥᱟᱵᱚᱛᱤ ᱠᱷᱚᱱ ᱦᱚᱲ ᱠᱚ ᱞᱟᱜᱟ ᱠᱮᱫ ᱠᱚᱛᱮ ᱩᱱᱠᱩ ᱚᱱᱟ ᱢᱮᱫᱽᱱᱤᱯᱩᱨ, ᱯᱚᱥᱪᱤᱢ ᱢᱮᱫᱽᱱᱤᱯᱩᱨ ᱦᱟᱹᱵᱤᱡ ᱠᱚ ᱴᱷᱮᱞᱟᱣ ᱠᱚ ᱞᱟᱜᱟ ᱠᱮᱫ ᱠᱚᱣᱟ᱾ ᱛᱚ ᱫᱤᱱ ᱜᱮ ᱡᱩᱫᱤ ᱱᱚᱝᱠᱟ ᱟᱵᱚ ᱠᱚ ᱞᱟᱜᱟ ᱵᱚᱱᱟ, ᱢᱮᱱᱠᱷᱟᱱ ᱟᱵᱚ ᱚᱠᱟ ᱨᱮᱵᱚᱱ ᱛᱟᱦᱮᱱᱟ? ᱚᱱᱟᱛᱮ ᱤᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱥᱮᱫ ᱠᱷᱚᱱ ᱤᱧ ᱯᱟᱨᱟᱱᱤᱠ ᱤᱧ ᱞᱟᱹᱭᱫᱟ, ᱯᱚᱱᱚᱛ ᱯᱟᱨᱟᱱᱤᱠ ᱤᱧ ᱞᱟᱹᱭᱫᱟ, ᱮᱢᱚᱱᱠᱤ ᱤᱧ ᱚᱨᱡᱩᱱ ᱦᱮᱢᱵᱨᱚᱢ ᱦᱤᱥᱟᱹᱵ ᱛᱮᱦᱚᱸ ᱤᱧ ᱱᱚᱰᱮᱧ ᱞᱟᱹᱭ ᱦᱚᱴᱚ ᱠᱟᱜ ᱠᱟᱱᱟ, ᱱᱤᱭᱟᱹ ᱫᱷᱟᱣ ᱡᱚᱠᱷᱚᱱ ᱟᱵᱚ ᱵᱚᱱ ᱟᱱᱫᱳᱞᱚᱱ ᱡᱟᱦᱟᱸ ᱵᱚᱱ ᱥᱟᱵᱟ, ᱱᱚᱣᱟ ᱫᱚ ᱵᱮᱝᱜᱚᱞ, ᱵᱤᱦᱟᱨ, ᱩᱲᱤᱥᱥᱟ ᱨᱮᱱᱟᱜ ᱜᱚᱨᱚᱵᱽ ᱠᱟᱱᱟ᱾ ᱱᱚᱰᱮᱱᱟᱜ ᱥᱩᱛᱟᱹᱱ ᱴᱟᱺᱰᱤ, ᱱᱚᱰᱮᱱᱟᱜ ᱢᱟᱨᱟᱝ ᱵᱩᱨᱩ, ᱟᱡᱚᱫᱤᱭᱟᱹ ᱯᱟᱦᱟᱲ, ᱱᱚᱰᱮᱱᱟᱜ ᱡᱟᱦᱟᱸ ᱠᱚ ᱥᱩᱛᱟᱹᱱ ᱴᱟᱺᱰᱤ, ᱱᱚᱣᱟ ᱫᱚ ᱥᱟᱱᱟᱢ ᱛᱟᱢᱟᱢ ᱥᱟᱱᱛᱟᱲ ᱠᱚᱣᱟᱜ, ᱟᱹᱫᱤᱵᱟᱹᱥᱤ ᱠᱚᱣᱟᱜ ᱱᱚᱣᱟ ᱜᱚᱨᱚᱵᱽ ᱨᱮᱱᱟᱜ ᱡᱟᱭᱜᱟ ᱠᱟᱱᱟ᱾ ᱱᱚᱣᱟ ᱜᱚᱨᱚᱵᱽ ᱨᱮᱱᱟᱜ ᱡᱟᱭᱜᱟ ᱟᱵᱚ ᱟᱞᱚ ᱠᱚ ᱨᱮᱡ ᱫᱟᱲᱮᱭᱟᱵᱚᱱ ᱢᱟ᱾ ᱱᱚᱣᱟ ᱞᱟᱹᱜᱤᱫ ᱫᱚ ᱵᱮᱝᱜᱚᱞ ᱨᱮᱱ ᱟᱨ ᱡᱷᱟᱲᱠᱷᱚᱸᱰ ᱨᱮᱱ, ᱩᱲᱤᱥᱥᱟ ᱨᱮᱱ ᱥᱟᱱᱟᱢ ᱥᱟᱱᱛᱟᱲ ᱠᱚ ᱞᱟᱠᱷᱚ ᱡᱟᱦᱟᱸ ᱠᱚ ᱞᱟᱹᱭᱫᱟ 20-25 ᱦᱟᱡᱟᱨ, ᱤᱧ ᱫᱚ ᱞᱟᱠᱷᱚ ᱦᱚᱲ ᱱᱚᱰᱮ ᱜᱮ ᱤᱭᱟᱹ ᱠᱟᱛᱮ ᱡᱟᱣᱨᱟ ᱠᱟᱛᱮ ᱱᱚᱰᱮ ᱯᱨᱚᱴᱮᱥᱴ ᱵᱚᱱ ᱮᱢᱟ᱾ ᱰᱤᱮᱯᱷᱳ ᱵᱚᱱ ᱯᱚᱨᱤᱥᱠᱟᱨ ᱵᱚᱱ ᱞᱟᱹᱭᱟ ᱠᱤᱱᱟ, ᱡᱟᱦᱟᱸ ᱜᱮ ᱥᱚᱨᱠᱟᱨ ᱟᱭᱤᱱᱮ ᱯᱟᱥ ᱟᱠᱟᱫ ᱟᱨ ᱡᱟᱦᱟᱸ ᱚᱨᱰᱟᱨ ᱜᱮ ᱟᱯᱮ ᱯᱮ ᱚᱰᱚᱠ ᱟᱠᱟᱫ, ᱫᱟᱨᱮ ᱢᱟᱜ ᱡᱩᱫᱤ ᱟᱯᱮ ᱠᱟᱹᱢᱤ ᱯᱮ ᱮᱦᱚᱵᱟ, ᱛᱟᱦᱚᱞᱮ ᱠᱷᱟᱱ ᱫᱚ ᱟᱞᱮ ᱱᱚᱣᱟ ᱡᱟᱦᱟᱸ ᱟᱡᱚᱫᱤᱭᱟᱹ ᱵᱩᱨᱩ, ᱟᱞᱮ ᱱᱚᱣᱟ ᱫᱚᱞᱮ ᱥᱛᱚᱵᱫᱷᱚ ᱜᱚᱫ ᱠᱟᱜᱼᱟ᱾ ᱦᱚᱲ ᱦᱚᱸ ᱵᱟᱞᱮ ᱨᱟᱠᱟᱵ ᱦᱚᱪᱚ ᱟᱠᱚᱣᱟ ᱟᱨ ᱦᱚᱲ ᱦᱚᱸ ᱵᱟᱞᱮ ᱟᱬᱜᱚ ᱦᱚᱪᱚ ᱟᱠᱚᱣᱟ᱾ ᱟᱞᱮᱭᱟᱜ ᱯᱨᱚᱭᱳᱡᱚᱱ ᱪᱷᱟᱲᱟ ᱵᱟᱝ ᱱᱚᱰᱮ ᱵᱟᱞᱮ ᱵᱚᱞᱚ ᱦᱚᱪᱚ ᱟᱠᱚᱣᱟ᱾ ᱦᱮᱸ, ᱱᱤᱭᱟᱹ ᱠᱟᱛᱷᱟ ᱩᱱᱠᱩ ᱯᱨᱚᱥᱟᱥᱚᱱ ᱵᱚᱱ ᱵᱩᱡᱷᱟᱹᱣ ᱦᱚᱪᱚ ᱠᱚᱣᱟ᱾ ᱦᱮᱸ, ᱱᱤᱭᱟᱹ ᱞᱟᱹᱭ ᱠᱟᱛᱮ ᱜᱩᱴᱤ ᱠᱚ ᱠᱟᱛᱷᱟ ᱞᱟᱹᱭ ᱠᱟᱛᱮ ᱟᱯᱮ ᱠᱚ ᱥᱟᱱᱟᱢ ᱠᱚᱜᱮ ᱞᱟᱥᱟᱲᱦᱮᱫ ᱡᱚᱦᱟᱨ ᱵᱟᱲᱟᱭ ᱦᱚᱪᱚ ᱠᱟᱛᱮ ᱫᱚᱥᱨᱟ ᱠᱟᱨᱛᱮ ᱱᱚᱰᱮ ᱜᱮ ᱤᱧᱟᱹᱜ ᱦᱩᱰᱤᱧ ᱢᱟᱪᱷᱟ ᱨᱚᱲ ᱜᱤᱧ ᱢᱩᱪᱟᱹᱫ ᱠᱮᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾